ᱡᱚᱦᱟᱨ ᱜᱮ ᱥᱟᱱᱟᱢ ᱧᱮᱧᱮᱞᱤᱭᱟᱹ ᱠᱚ, ᱟᱯᱮ ᱯᱮ ᱧᱮᱞᱮᱫᱼᱟ ᱮᱱᱮᱡ ᱥᱮᱨᱮᱧ ᱤᱭᱩᱴᱤᱭᱩᱵᱽ ᱪᱮᱱᱮᱞ᱾ ᱱᱚᱣᱟ ᱵᱷᱤᱰᱤᱭᱳ ᱨᱮᱫᱚᱧ ᱞᱟᱹᱭ ᱥᱮᱬᱟ ᱟᱯᱮᱭᱟ ᱡᱮ ᱟᱱᱱᱳᱱ ᱱᱟᱢᱵᱟᱨ ᱥᱮ ᱱᱟᱣᱟ ᱱᱟᱢᱵᱟᱨ ᱛᱮ ᱡᱩᱫᱤ ᱠᱚᱞ ᱦᱤᱡᱩᱜᱼᱟ, ᱪᱮᱫ ᱞᱮᱠᱟ ᱠᱟᱛᱮ ᱵᱞᱮᱠ ᱞᱤᱥᱴ ᱵᱚᱱ ᱤᱫᱤᱭᱟ᱾ ᱟᱵᱚ ᱵᱚᱱ ᱵᱟᱲᱟᱭᱟ ᱡᱮ ᱵᱞᱮᱠ ᱞᱤᱥᱴ ᱨᱮ ᱤᱫᱤ ᱞᱟᱹᱜᱤᱫ ᱛᱮ ᱟᱵᱚ ᱠᱚᱞ ᱨᱮᱱᱟᱜ ᱰᱟᱭᱟᱞ ᱯᱮᱰ ᱠᱷᱚᱱ ᱟᱵᱚ ᱚᱯᱥᱮᱱ ᱨᱮ ᱥᱮᱱ ᱠᱟᱛᱮ ᱵᱞᱮᱠ ᱞᱤᱥᱴ ᱨᱮ ᱢᱤᱫᱴᱮᱡ ᱢᱤᱫᱴᱮᱡ ᱱᱟᱢᱵᱟᱨ ᱮᱰ ᱞᱟᱜᱟᱣ ᱵᱚᱱᱟ᱾ ᱢᱮᱱᱠᱷᱟᱱ ᱤᱧ ᱡᱟᱦᱟᱸᱧ ᱞᱟᱹᱭᱟ, ᱚᱱᱟ ᱫᱚ ᱢᱤᱫ ᱫᱷᱟᱣ ᱨᱮᱜᱮ ᱡᱟᱦᱟᱸ ᱛᱤᱱᱟᱹᱜ ᱠᱚᱞ ᱦᱤᱡᱩᱜ, ᱟᱯᱮ ᱫᱚ ᱢᱤᱫᱴᱮᱡ ᱢᱤᱫᱴᱮᱡ ᱵᱟᱝ ᱤᱫᱤ ᱞᱟᱜᱟᱣ ᱯᱮᱭᱟ, ᱮᱠᱟᱞᱛᱮ ᱱᱟᱣᱟ ᱠᱚᱞ ᱦᱮᱡ ᱠᱟᱱ ᱥᱮ ᱵᱞᱮᱠ ᱞᱤᱥᱴ ᱨᱮ ᱪᱟᱞᱟᱜᱼᱟ ᱟᱡ ᱛᱮᱜᱮ, ᱢᱟᱱᱮ ᱠᱚᱞ ᱜᱮ ᱟᱯᱮᱭᱟᱜ ᱯᱷᱳᱱ ᱨᱮ ᱵᱟᱝ ᱵᱚᱞᱚᱜᱼᱟ᱾ ᱛᱚ ᱚᱱᱟ ᱠᱷᱟᱹᱛᱤᱨ ᱛᱮ ᱟᱵᱚ ᱯᱞᱮ ᱥᱴᱳᱨ ᱠᱷᱚᱡ ᱢᱤᱫᱴᱮᱱ ᱮᱯᱥ ᱰᱟᱣᱩᱱᱞᱳᱰ ᱞᱟᱜᱟᱣ ᱵᱚᱱᱟ᱾ ᱟᱹᱰᱤ ᱟᱭᱢᱟ ᱮᱯᱥ ᱜᱮ ᱱᱚᱝᱠᱟᱱᱟᱜ ᱢᱮᱱᱟᱜᱼᱟ ᱯᱞᱮ ᱥᱴᱳᱨ ᱨᱮ, ᱢᱮᱱᱠᱷᱟᱱ ᱯᱞᱮ ᱥᱴᱳᱨ ᱠᱷᱚᱡ ᱟᱵᱚ ᱫᱚ ᱵᱟᱵᱚᱱ ᱰᱟᱣᱩᱱᱞᱳᱰᱟ᱾ ᱯᱞᱮ ᱥᱴᱳᱨ ᱨᱮ ᱢᱮᱱᱟᱜ ᱦᱚᱛᱮᱡ ᱛᱤᱧ ᱢᱮᱱ ᱠᱮᱫᱟ ᱯᱞᱮ ᱥᱴᱳᱨ ᱠᱷᱚᱡ ᱵᱚᱱ ᱰᱟᱣᱩᱱᱞᱳᱰᱟ᱾ ᱱᱚᱣᱟ ᱵᱷᱤᱰᱤᱭᱳ ᱨᱮᱱᱟᱜ ᱰᱤᱥᱠᱨᱤᱯᱥᱚᱱ ᱨᱮ ᱞᱤᱝᱠ ᱢᱮᱱᱟᱜᱼᱟ, ᱚᱸᱰᱮ ᱠᱷᱚᱡ ᱰᱟᱣᱩᱱᱞᱳᱰ ᱯᱮ, ᱛᱚᱵᱮ ᱠᱷᱟᱡ ᱜᱮ ᱚᱱᱟ ᱠᱚ ᱯᱷᱤᱪᱟᱨ ᱯᱮ ᱧᱟᱢᱟ ᱡᱟᱦᱟᱸ ᱠᱚ ᱤᱧᱤᱧ ᱞᱟᱹᱭ ᱮᱫᱟ᱾ ᱟᱨ ᱡᱩᱫᱤ ᱯᱞᱮ ᱥᱴᱳᱨ ᱠᱷᱚᱡ ᱯᱮ ᱰᱟᱣᱩᱱᱞᱳᱰᱟ, ᱛᱟᱦᱚᱞᱮ ᱚᱱᱟ ᱠᱚᱫᱚ ᱵᱟᱯᱮ ᱠᱟᱹᱢᱤ ᱫᱟᱲᱮᱭᱟᱜᱼᱟ᱾ ᱛᱚ ᱚᱱᱟ ᱦᱚᱛᱮᱡ ᱛᱤᱧ ᱢᱮᱱᱟ, ᱱᱚᱣᱟ ᱵᱷᱤᱰᱤᱭᱳ ᱨᱮᱱᱟᱜ ᱰᱤᱥᱠᱨᱤᱯᱥᱚᱱ ᱨᱮ ᱡᱟᱦᱟᱸ ᱞᱤᱝᱠ ᱢᱮᱱᱟᱜᱼᱟ ᱢᱤᱰᱤᱭᱟ ᱯᱷᱟᱭᱟᱨ ᱨᱮᱱᱟᱜ, ᱚᱸᱰᱮ ᱠᱷᱚᱡ ᱜᱮ ᱰᱟᱣᱩᱱᱞᱳᱰ ᱯᱮ᱾ ᱛᱚ ᱰᱟᱣᱩᱱᱞᱳᱰ ᱦᱩᱭ ᱠᱟᱛᱮ ᱤᱱᱥᱴᱚᱞ ᱟᱵᱚᱱ, ᱤᱱᱥᱴᱚᱞ ᱦᱩᱭ ᱞᱮᱱ ᱠᱷᱟᱡ ᱵᱚᱱ ᱳᱯᱮᱱᱟ᱾ ᱛᱚ ᱪᱚᱞᱚ ᱵᱚᱱ ᱧᱮᱞ ᱞᱮᱜᱟ ᱮᱯᱥ ᱨᱮᱱᱟᱜ ᱧᱩᱛᱩᱢ ᱪᱮᱫ ᱟᱨ ᱪᱮᱫ ᱞᱮᱠᱟ ᱧᱮᱞᱚᱜᱼᱟ᱾ ᱛᱚ ᱳᱯᱮᱱ ᱠᱤᱫᱟᱹᱧ, ᱛᱟᱨᱯᱚᱨ ᱧᱮᱞ ᱫᱟᱯᱮ ᱠᱚᱞ ᱵᱞᱮᱠ ᱞᱤᱥᱴ, ᱱᱚᱜᱼᱚᱭ ᱜᱳᱞ ᱜᱤᱧ ᱫᱟᱜᱽ ᱠᱮᱫᱟ᱾ ᱧᱩᱛᱩᱢ ᱦᱩᱭᱩᱜ ᱠᱟᱱᱟ ᱠᱚᱞ ᱵᱞᱮᱠ ᱞᱤᱥᱴ᱾ ᱧᱮᱞ ᱪᱮᱫ ᱞᱮᱠᱟ ᱧᱮᱞᱚᱜᱼᱟ ᱚᱱᱟ ᱦᱚᱸ ᱧᱮᱞ ᱯᱮ᱾ ᱛᱚ ᱤᱱᱥᱴᱚᱞ ᱠᱟᱛᱮ ᱵᱚᱱ ᱳᱯᱮᱱᱟ᱾ ᱱᱤᱛᱚᱜ ᱫᱚ ᱳᱯᱮᱱ ᱦᱩᱭ ᱞᱮᱱᱠᱷᱟᱱ ᱱᱤᱝᱠᱟ ᱤᱱᱴᱟᱨᱯᱷᱮᱥ ᱦᱤᱡᱩᱜᱼᱟ᱾ ᱛᱚ ᱪᱮᱫ ᱦᱚᱸ ᱵᱟᱵᱚᱱ ᱪᱤᱠᱟᱹᱭᱟ, ᱞᱟᱛᱟᱨ ᱨᱮᱯᱮ ᱧᱮᱞ ᱮᱫᱟ ᱠᱚᱱᱴᱤᱱᱤᱭᱩ, ᱠᱚᱱᱴᱤᱱᱤᱭᱩ ᱨᱮᱵᱚᱱ ᱠᱞᱤᱠᱟ᱾ ᱠᱞᱤᱠ ᱞᱮᱠᱷᱟᱡ ᱡᱟᱦᱟᱸ ᱛᱤᱱᱟᱹᱜ ᱯᱟᱨᱢᱤᱥᱚᱱᱮ ᱠᱷᱚᱡᱟ ᱥᱟᱱᱟᱢ ᱵᱚᱱ ᱮᱞᱟᱣᱟ᱾ ᱮᱞᱟᱣ ᱦᱩᱭ ᱞᱮᱱ ᱠᱷᱟᱡ ᱱᱤᱝᱠᱟ ᱤᱱᱴᱟᱨᱯᱷᱮᱥ ᱦᱤᱡᱩᱜᱼᱟ᱾ ᱪᱮᱛᱟᱱ ᱨᱮᱯᱮ ᱧᱮᱞ ᱮᱫᱟ ᱠᱚᱞ ᱮᱠᱴᱤᱵᱷ ᱢᱮᱱᱟᱜᱼᱟ, SMS ᱫᱚ ᱵᱚᱱᱫᱚ ᱢᱮᱱᱟᱜᱼᱟ᱾ ᱛᱚ ᱠᱚᱞ ᱡᱩᱫᱤ ᱢᱟᱱᱮ ᱪᱮᱫ ᱪᱮᱫ ᱠᱚᱞ ᱵᱚᱱ ᱵᱞᱮᱠ ᱞᱤᱥᱴ ᱵᱚᱱ ᱤᱫᱤᱭᱟ, ᱚᱱᱟ ᱧᱟᱢ ᱥᱟᱱᱟ ᱵᱚᱱᱟ, ᱛᱟᱦᱚᱞᱮ ᱱᱚᱜᱼᱚᱭ ᱱᱚᱸᱰᱮ ᱵᱚᱱ ᱠᱞᱤᱠᱟ, ᱱᱚᱸᱰᱮ ᱡᱟᱦᱟᱸ ᱥᱮᱫ ᱞᱟᱛᱟᱨ ᱥᱮᱫ ᱮᱨᱳ ᱢᱮᱱᱟᱜ, ᱛᱚ ᱱᱚᱸᱰᱮ ᱵᱚᱱ ᱠᱞᱤᱠ ᱞᱮᱠᱷᱟᱡ ᱚᱯᱥᱮᱱ ᱵᱚᱱ ᱧᱟᱢᱟ᱾ ᱛᱚ ᱪᱮᱫ ᱪᱮᱫ ᱠᱚᱞ ᱟᱵᱚ ᱤᱫᱤ ᱥᱟᱱᱟᱭᱮᱫ ᱵᱚᱱᱟ᱾ ᱯᱨᱟᱭᱵᱷᱮᱴ ᱱᱟᱢᱵᱟᱨ ᱢᱮᱱᱟᱜᱼᱟ, ᱯᱨᱟᱭᱵᱷᱮᱴ ᱱᱟᱢᱵᱟᱨ ᱡᱩᱫᱤ ᱟᱵᱚ ᱵᱞᱮᱠ ᱞᱤᱥᱴ ᱨᱮ ᱤᱫᱤ ᱥᱟᱱᱟ ᱵᱚᱱᱟ, ᱛᱟᱦᱚᱞᱮ ᱱᱚᱸᱰᱮ ᱴᱤᱠᱟᱜ ᱞᱟᱜᱟᱣ ᱵᱚᱱᱟ᱾ ᱟᱱᱱᱳᱱ ᱱᱟᱢᱵᱟᱨ ᱡᱩᱫᱤ ᱡᱟᱦᱟᱸ ᱠᱚ ᱱᱟᱢᱵᱟᱨ ᱛᱮ, ᱢᱟᱱᱮ ᱱᱟᱣᱟ ᱱᱟᱢᱵᱟᱨ ᱛᱮ ᱠᱚᱞ ᱦᱤᱡᱩᱜᱼᱟ, ᱚᱱᱟ ᱠᱚᱫᱚ ᱠᱚ ᱢᱮᱛᱟᱜ ᱠᱟᱱᱟ ᱟᱱᱱᱳᱱ ᱱᱟᱢᱵᱟᱨ᱾ ᱚᱱᱟ ᱡᱩᱫᱤ ᱵᱞᱮᱠ ᱞᱤᱥᱴ ᱨᱮ ᱤᱫᱤ ᱥᱟᱱᱟ ᱵᱚᱱᱟ, ᱛᱟᱦᱚᱞᱮ ᱱᱚᱣᱟᱴᱟᱜ ᱨᱮ ᱴᱤᱠ ᱦᱩᱭᱩᱜᱼᱟ᱾ ᱟᱨ ᱥᱟᱱᱟᱢᱟᱜ ᱠᱚᱞ, ᱚᱞ ᱠᱚᱞ ᱡᱩᱫᱤ ᱵᱞᱮᱠ ᱞᱤᱥᱴ ᱨᱮ ᱤᱫᱤ ᱥᱟᱱᱟ ᱵᱚᱱᱟ, ᱛᱟᱦᱚᱞᱮ ᱱᱚᱣᱟᱴᱟᱜ ᱨᱮ ᱴᱤᱠ ᱦᱩᱭᱩᱜᱼᱟ᱾ ᱛᱚ ᱡᱩᱫᱤ ᱟᱨ ᱢᱤᱫ ᱫᱷᱟᱣ ᱤᱧ ᱞᱟᱹᱭ ᱞᱮᱜᱮ, ᱯᱨᱟᱭᱵᱷᱮᱴ ᱱᱟᱢᱵᱟᱨ ᱠᱷᱟᱡ ᱱᱚᱣᱟᱴᱟᱜ ᱨᱮᱵᱚᱱ ᱴᱤᱠ ᱠᱟᱜᱼᱟ, ᱟᱱᱱᱳᱱ ᱱᱟᱢᱵᱟᱨ ᱠᱷᱟᱡ ᱫᱚ ᱱᱚᱣᱟᱴᱟᱜ ᱨᱮ, ᱟᱨ ᱚᱞ ᱠᱚᱞ ᱠᱷᱟᱡ ᱱᱚᱣᱟᱴᱟᱜ ᱨᱮ᱾ ᱟᱨ ᱡᱩᱫᱤ ᱵᱚᱱ ᱚᱪᱚᱜ ᱥᱟᱱᱟ ᱵᱚᱱᱟ, ᱛᱟᱦᱚᱞᱮ ᱴᱤᱠ ᱫᱚᱵᱚᱱ ᱚᱪᱚᱜ ᱠᱟᱜᱼᱟ᱾ ᱟᱨ ᱮᱠᱟᱞᱛᱮ ᱡᱩᱫᱤ ᱵᱞᱮᱠᱞᱤᱥᱴ ᱵᱚᱱᱫᱚ ᱥᱟᱱᱟ ᱵᱚᱱᱟ, ᱛᱟᱦᱚᱞᱮ ᱪᱮᱛᱟᱱ ᱨᱮ ᱡᱟᱦᱟᱸ ᱧᱮᱞᱚᱜ ᱠᱟᱱ ᱪᱟᱹᱞᱩ ᱟᱠᱟᱱ, ᱱᱚᱜᱼᱚᱭ ᱱᱚᱣᱟ ᱵᱚᱱ ᱚᱯᱷ ᱠᱟᱜᱼᱟ᱾ ᱛᱚᱵᱮ ᱠᱷᱟᱡ ᱜᱮ ᱟᱵᱚᱣᱟᱜ ᱥᱟᱱᱟᱢ ᱡᱟᱦᱟᱸ ᱛᱤᱱᱟᱹᱜ ᱵᱞᱮᱠᱞᱤᱥᱴ ᱨᱮ ᱱᱟᱢᱵᱟᱨ ᱠᱚ ᱛᱟᱦᱮᱸ ᱠᱟᱱᱟ, ᱥᱟᱱᱟᱢᱟᱜ ᱢᱟᱱᱮ ᱚᱪᱚᱜᱚᱜᱼᱟ᱾ ᱛᱚ ᱱᱤᱭᱟᱹ ᱜᱮ ᱛᱟᱦᱮᱸ ᱠᱟᱱᱟ ᱵᱷᱤᱰᱤᱭᱳ ᱫᱚ, ᱟᱨ ᱡᱟᱹᱥᱛᱤ ᱫᱚ ᱵᱟᱹᱧ ᱞᱟᱹᱭᱫᱟ᱾ ᱛᱟᱦᱚᱞᱮ ᱢᱟ ᱛᱟᱦᱚᱞᱮ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾